ᱥᱟᱱᱟᱢ ᱠᱚ ᱡᱚᱦᱟᱨ᱾ ᱛᱮᱦᱮᱧᱟᱜ ᱴᱚᱯᱤᱠ ᱫᱚ ᱴᱤᱵᱤ ᱠᱟᱱᱟ᱾ ᱴᱤᱵᱤ ᱵᱤᱢᱟᱨᱤ ᱫᱚ ᱢᱤᱫᱴᱤᱡ ᱵᱮᱠᱴᱮᱨᱤᱭᱟ ᱠᱤᱴᱟᱱᱩ ᱛᱮ ᱦᱩᱭᱩᱜᱼᱟ᱾ ᱚᱱᱟ ᱨᱮᱭᱟᱜ ᱧᱩᱛᱩᱢ ᱫᱚ ᱠᱟᱱᱟ ᱢᱟᱭᱠᱳᱵᱮᱠᱴᱮᱨᱤᱭᱟᱢ ᱴᱤᱭᱩᱵᱟᱨᱠᱩᱞᱳᱥᱤᱥ᱾ ᱱᱚᱣᱟ ᱴᱤᱵᱤ ᱵᱤᱢᱟᱨᱤ ᱫᱚ ᱠᱷᱩᱜ, ᱢᱟᱫᱟ ᱟᱨ ᱥᱟᱦᱮᱫ ᱠᱚᱛᱮ ᱩᱪᱟᱹᱲᱚᱜᱼᱟ, ᱡᱚᱠᱷᱚᱱ ᱟᱵᱚᱣᱟᱜ ᱦᱚᱲᱢᱚ ᱫᱚᱢᱮ ᱜᱮ ᱠᱚᱢᱡᱳᱨ ᱛᱟᱦᱮᱱᱟ᱾ ᱴᱤᱵᱤ ᱵᱤᱢᱟᱨᱤ ᱚᱠᱟ ᱠᱚᱨᱮ ᱦᱩᱭ ᱫᱟᱲᱮᱭᱟᱜᱼᱟ? ᱵᱚᱦᱚᱜ ᱨᱮ, ᱠᱚᱲᱟᱢ ᱨᱮ, ᱞᱟᱡ ᱨᱮ, ᱯᱚᱴᱟ ᱨᱮ, ᱵᱟᱪᱪᱟ ᱫᱟᱱᱤ ᱨᱮ, ᱡᱟᱝ ᱨᱮ, ᱟᱵᱚᱣᱟᱜ ᱦᱚᱲᱢᱚ ᱨᱮ ᱟᱹᱰᱤ ᱜᱟᱱ ᱡᱟᱭᱜᱟ ᱵᱷᱤᱛᱤᱨ ᱨᱮ ᱦᱩᱭ ᱫᱟᱲᱮᱭᱟᱜᱼᱟ᱾ ᱞᱮᱠᱤᱱ ᱡᱟᱦᱟᱸ ᱴᱤᱵᱤ ᱢᱤᱫᱴᱤᱡ ᱦᱚᱲ ᱠᱷᱚᱱ ᱮᱴᱟᱜ ᱦᱚᱲ ᱨᱮ ᱩᱪᱟᱹᱲᱚᱜᱼᱟ, ᱚᱱᱟ ᱫᱚ ᱠᱚᱲᱟᱢ ᱨᱮᱭᱟᱜ ᱭᱟ ᱯᱷᱤᱨ ᱯᱷᱮᱯᱲᱟ ᱨᱮᱭᱟᱜ ᱴᱤᱵᱤ ᱠᱟᱱᱟ᱾ ᱟᱞᱮᱭᱟᱜ ᱢᱮᱰᱤᱠᱟᱞ ᱴᱟᱨᱢ ᱨᱮᱫᱚ ᱯᱟᱞᱢᱚᱱᱟᱨᱤ ᱴᱤᱭᱩᱵᱟᱨᱠᱩᱞᱳᱥᱤᱥ ᱠᱟᱱᱟ᱾ ᱪᱮᱫ ᱠᱚ ᱞᱚᱠᱠᱷᱚᱱ ᱦᱤᱡᱩᱜᱼᱟ ᱴᱤᱵᱤ ᱵᱤᱢᱟᱨ ᱨᱮ? ᱫᱤᱱ ᱜᱮ ᱨᱩᱣᱟᱹ ᱦᱤᱡᱩᱜᱼᱟ, ᱦᱚᱲᱢᱚ ᱟᱹᱰᱤ ᱜᱮ ᱠᱚᱢᱡᱳᱨ ᱵᱩᱡᱷᱟᱹᱜᱼᱟ, ᱡᱚᱢ ᱵᱟᱝ ᱥᱟᱱᱟᱦᱟ, ᱚᱱᱟ ᱫᱤᱛᱮ ᱣᱟᱡᱚᱱ ᱟᱹᱰᱤ ᱛᱮᱫ ᱜᱮ ᱠᱚᱢ ᱡᱚᱝᱟ᱾ ᱟᱨ ᱡᱚᱛᱚ ᱠᱷᱚᱱ ᱤᱢᱯᱚᱨᱴᱮᱱᱴ, 2 ᱥᱚᱯᱛᱟ ᱠᱷᱚᱱ ᱵᱮᱥᱤ ᱡᱩᱫᱤ ᱠᱷᱩᱜ ᱟᱨ ᱢᱟᱫᱟ ᱛᱟᱦᱮᱱᱟ ᱟᱨ ᱨᱟᱱ ᱡᱚᱢ ᱛᱮᱦᱚᱸ ᱵᱟᱭ ᱪᱟᱵᱟᱜ ᱠᱟᱱᱟ, ᱟᱨ ᱡᱩᱫᱤ ᱠᱷᱩᱜ ᱠᱚᱨᱮ ᱢᱟᱭᱟᱢ ᱠᱚ ᱦᱤᱡᱩᱜ ᱠᱟᱱᱟ, ᱤᱱᱟᱹ ᱵᱟᱫ ᱪᱮᱫ ᱪᱤᱠᱟᱹ ᱦᱩᱭᱩᱜᱼᱟ? ᱛᱩᱨᱟᱹᱱᱛ ᱜᱮ ᱥᱚᱨᱠᱟᱨᱤ ᱦᱟᱥᱯᱟᱛᱟᱞ ᱪᱟᱞᱟᱣ ᱠᱟᱛᱮ ᱠᱷᱟᱨᱟᱜ ᱨᱮᱭᱟᱜ ᱡᱟᱸᱪ ᱟᱨ ᱠᱚᱲᱟᱢ ᱨᱮᱭᱟᱜ ᱮᱠᱥᱨᱮ ᱯᱷᱳᱴᱳ ᱠᱚᱨᱟᱣ ᱦᱚᱪᱚᱭ ᱯᱮ᱾ ᱡᱩᱫᱤ ᱨᱤᱯᱳᱨᱴ ᱨᱮ ᱴᱤᱵᱤ ᱚᱰᱚᱠ ᱮᱱᱟ, ᱛᱚᱵᱮ ᱫᱚ 6 ᱠᱷᱚᱱ 9 ᱢᱟᱹᱦᱱᱟᱹ ᱦᱟᱹᱵᱤᱡ ᱨᱟᱱ ᱡᱚᱢ ᱦᱩᱭᱩᱜᱼᱟ᱾ ᱟᱵᱚᱭᱤᱡ ᱢᱟᱦᱟ ᱢᱚᱦᱤᱢ ᱨᱟᱥᱴᱨᱚᱯᱚᱛᱤ ᱥᱨᱤᱢᱚᱛᱤ ᱫᱨᱚᱯᱚᱫᱤ ᱢᱩᱨᱢᱩᱣᱟᱜ ᱫᱤᱥᱟ ᱱᱤᱨᱫᱮᱥ ᱨᱮ ᱴᱤᱵᱤ ᱢᱩᱠᱛ ᱵᱷᱟᱨᱚᱛ ᱨᱮᱭᱟᱜ ᱯᱨᱳᱜᱨᱟᱢ ᱟᱹᱰᱤ ᱡᱳᱨ ᱛᱮ ᱪᱟᱞᱟᱜ ᱠᱟᱱᱟ᱾ ᱱᱚᱣᱟ ᱯᱨᱳᱜᱨᱟᱢ ᱵᱷᱤᱛᱤᱨ ᱨᱮ ᱥᱚᱨᱠᱟᱨ ᱴᱤᱵᱤ ᱯᱮᱥᱮᱱᱴ ᱪᱮᱫ ᱠᱚ ᱞᱟᱵᱷ ᱮᱢᱟ ᱠᱚ ᱠᱟᱱᱟᱭ? ᱵᱮᱥ ᱯᱨᱳᱴᱤᱱ ᱟᱨ ᱵᱷᱤᱴᱟᱢᱤᱱ ᱡᱤᱱᱤᱥ ᱠᱚ ᱡᱚᱢ ᱞᱟᱹᱜᱤᱫ ᱛᱮ 1000 ᱴᱟᱠᱟ ᱢᱟᱹᱦᱱᱟᱹ, ᱦᱚᱥᱯᱤᱴᱟᱞ ᱦᱤᱡᱩᱜ ᱥᱮᱱᱚᱜ ᱞᱟᱹᱜᱤᱫ ᱛᱮ 750 ᱴᱟᱠᱟ ᱟᱹᱫᱤᱵᱟᱹᱥᱤ ᱮᱨᱤᱭᱟ ᱨᱮ ᱟᱨ 350 ᱴᱟᱠᱟ ᱫᱤᱠᱩ ᱮᱨᱤᱭᱟ ᱨᱮ ᱮᱢᱟ ᱠᱚ ᱠᱟᱱᱟᱭ᱾ ᱵᱮᱝᱠ ᱠᱷᱟᱛᱟ ᱟᱨ ᱟᱫᱷᱟᱨ ᱠᱟᱨᱰ ᱚᱯᱷᱤᱥ ᱨᱮ ᱦᱮᱡ ᱠᱟᱛᱮ ᱡᱚᱢᱟ ᱦᱩᱭᱩᱜᱼᱟ, ᱚᱱᱟ ᱵᱟᱫ ᱮᱠᱟᱣᱩᱱᱴ ᱨᱮᱜᱮ ᱯᱩᱭᱥᱟᱹ ᱴᱨᱟᱱᱥᱯᱷᱟᱨᱚᱜᱼᱟ᱾ ᱚᱠᱚᱭ ᱠᱚ ᱰᱷᱮᱨ ᱨᱤᱥᱠ ᱨᱮ ᱢᱮᱱᱟᱜ ᱠᱚᱣᱟ? ᱦᱟᱲᱟᱢ ᱵᱩᱲᱦᱤ ᱠᱚ, ᱜᱤᱫᱽᱨᱟᱹ ᱠᱚ, ᱟᱨ ᱢᱟᱲᱟᱝ ᱠᱷᱚᱱ ᱡᱩᱫᱤ ᱡᱟᱦᱟᱸᱭ ᱠᱚᱣᱟᱜ ᱥᱩᱜᱟᱨ, ᱯᱨᱮᱥᱟᱨ, ᱠᱤᱰᱱᱤ, HIV ᱵᱤᱢᱟᱨ ᱠᱚ ᱢᱮᱱᱟᱜ ᱠᱷᱟᱱ, ᱟᱨ ᱡᱟᱦᱟᱸᱭ ᱠᱚ ᱦᱚᱥᱯᱤᱴᱟᱞ ᱮᱨᱤᱭᱟ ᱠᱚᱨᱮ ᱠᱚ ᱠᱟᱹᱢᱤᱭᱮᱫᱼᱟ᱾ ᱟᱵᱚ ᱛᱮ ᱪᱮᱫ ᱥᱟᱵᱫᱷᱟᱱᱤ ᱠᱚᱵᱚᱱ ᱦᱟᱛᱟᱣ ᱫᱟᱲᱮᱭᱟᱜᱼᱟ? ᱚᱲᱟᱜ ᱨᱮ ᱡᱩᱫᱤ ᱢᱟᱲᱟᱝ ᱠᱷᱚᱱ ᱜᱮ ᱴᱤᱵᱤ ᱯᱮᱥᱮᱱᱴ ᱢᱮᱱᱟᱜ ᱠᱚ ᱠᱷᱟᱱ ᱫᱚ ᱟᱯᱮ ᱦᱚᱸ ᱛᱩᱨᱟᱹᱱᱛ ᱜᱮ ᱡᱟᱸᱪ ᱦᱚᱪᱚᱜ ᱯᱮ᱾ ᱴᱤᱵᱤ ᱯᱮᱥᱮᱱᱴ ᱞᱟᱹᱜᱤᱫ ᱛᱮᱫᱚ ᱟᱞᱟᱜᱽ ᱨᱩᱢ ᱜᱮ ᱛᱟᱦᱮᱸ ᱫᱚᱨᱠᱟᱨ᱾ ᱡᱩᱫᱤ ᱚᱱᱠᱟ ᱵᱟᱭ ᱜᱟᱱᱚᱜ ᱠᱷᱟᱱ ᱫᱚ ᱢᱚᱪᱟ ᱮᱥᱮᱫ ᱞᱟᱹᱜᱤᱫ ᱛᱮ ᱢᱟᱥᱠ ᱮᱢᱟ ᱠᱚᱯᱮ ᱟᱨ ᱥᱟᱯᱷᱟ ᱥᱩᱛᱨᱟᱹ ᱛᱟᱦᱮᱱ ᱯᱮ᱾ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫᱮᱜᱼᱟ᱾ ᱵᱟᱭ ᱵᱟᱭ, ᱴᱮᱠ ᱠᱮᱭᱟᱨ᱾